ᱛᱮᱦᱮᱧ ᱱᱚᱣᱟ ᱰᱟᱠ ᱵᱟᱝᱞᱟ ᱨᱮᱱᱟᱜ ᱵᱟᱹᱭᱴᱷᱟᱹᱠ ᱵᱟᱨᱦᱮᱴ ᱯᱨᱚᱠᱷᱚᱸᱰ, ᱥᱟᱦᱮᱵᱽᱜᱚᱸᱡᱽ ᱡᱤᱞᱟ, ᱠᱩᱥᱢᱟ ᱯᱚᱧᱪᱟᱭᱮᱛ ᱨᱮ ᱦᱩᱭᱱᱟ᱾ ᱛᱮᱦᱮᱧ ᱢᱤᱫᱴᱮᱡ ᱦᱚᱲ ᱠᱩᱲᱤ ᱵᱟᱨᱦᱟᱜᱟᱹᱰᱤ ᱨᱮᱱ ᱠᱟᱱᱟᱭ ᱟᱨ ᱫᱤᱠᱩ ᱠᱚᱲᱟ ᱥᱚᱸᱜᱮ ᱵᱟᱯᱞᱟ ᱢᱮᱱᱛᱮ ᱢᱤᱫᱴᱮᱡ ᱟᱯᱚᱥ ᱞᱮᱫᱟ ᱢᱟᱹᱡᱷᱤ ᱦᱟᱲᱟᱢ ᱴᱷᱮᱱ᱾ ᱢᱮᱱᱠᱷᱟᱱ ᱜᱨᱟᱢ ᱥᱚᱵᱷᱟ ᱨᱮ ᱱᱚᱣᱟ ᱨᱮᱞᱮ ᱱᱤᱨᱱᱚᱭ ᱠᱮᱫᱟ, ᱛᱮᱦᱮᱧ ᱚᱠᱟ ᱥᱚᱢᱟᱡᱽ ᱟᱹᱫᱤᱵᱟᱹᱥᱤᱭᱟᱜ ᱠᱟᱱᱟ, ᱦᱚᱲ ᱦᱚᱯᱚᱱᱟᱜ ᱥᱚᱢᱟᱡᱽ ᱠᱟᱱᱟ, ᱚᱱᱟ ᱫᱚ ᱟᱞᱮ ᱮᱴᱟᱜ ᱡᱟᱹᱛ ᱨᱮ ᱡᱩᱫᱤ ᱡᱟᱦᱟᱸᱭ ᱠᱩᱲᱤ ᱜᱤᱫᱽᱨᱟᱹ ᱠᱚ ᱪᱟᱞᱟᱜ ᱠᱟᱱ ᱛᱟᱞᱮ ᱠᱟᱱ ᱠᱷᱟᱡ, ᱩᱱᱤ ᱫᱚ ᱟᱭᱟᱜ ᱡᱟᱹᱛ ᱛᱮ ᱤᱫᱤ ᱫᱟᱲᱮᱭᱟᱭᱟ᱾ ᱛᱤᱦᱤᱧ ᱩᱱᱤ ᱠᱩᱲᱤ ᱜᱤᱫᱽᱨᱟᱹ ᱚᱠᱚᱭ ᱫᱚ ᱮᱴᱟᱜ ᱡᱟᱹᱛ ᱨᱮ ᱡᱟᱶᱟᱭ ᱟᱠᱟᱱ ᱛᱤᱞᱤ ᱠᱚᱲᱟ ᱨᱮ ᱡᱟᱹᱛᱤ ᱱᱚᱣᱟ ᱥᱮ ᱠᱷᱚᱡᱚᱜ ᱠᱟᱱ ᱛᱟᱦᱮᱸᱫ ᱠᱩᱥᱵᱟᱹ ᱢᱟᱹᱡᱷᱤ ᱦᱟᱲᱟᱢ ᱴᱷᱮᱡ᱾ ᱢᱟᱹᱡᱷᱤ ᱦᱟᱲᱟᱢ ᱟᱡ ᱢᱚᱛᱚ ᱛᱮ ᱱᱤᱨᱱᱚᱭ ᱵᱟᱭ ᱦᱟᱛᱟᱣ ᱞᱮᱫ ᱛᱮ ᱯᱩᱨᱟᱹ ᱜᱨᱟᱢ ᱥᱚᱢᱟᱡᱽ ᱮ ᱦᱚᱦᱚᱣᱟᱫ ᱞᱮᱭᱟ᱾ ᱟᱨ ᱜᱨᱟᱢ ᱥᱚᱢᱟᱡᱽ ᱵᱟᱹᱭᱴᱷᱟᱹᱠ ᱠᱟᱛᱮ, ᱜᱨᱟᱢ ᱥᱚᱵᱷᱟ ᱠᱟᱛᱮ ᱟᱞᱮ ᱱᱚᱣᱟ ᱞᱮ ᱯᱟᱨᱤᱛ ᱠᱮᱫᱟ ᱡᱮ ᱟᱹᱫᱤᱵᱟᱹᱥᱤ ᱠᱩᱲᱤ ᱜᱤᱫᱽᱨᱟᱹ ᱫᱚ ᱡᱟᱦᱟᱸᱭ ᱡᱟᱹᱛ ᱨᱮᱠᱚ ᱡᱟᱶᱟᱭᱚᱜ ᱠᱟᱱ ᱠᱷᱟᱡ ᱩᱱᱤ ᱫᱚ ᱟᱭᱟᱜ ᱡᱟᱹᱛ ᱮ ᱮᱢᱟᱣᱟᱭᱟ, ᱢᱮᱱᱠᱷᱟᱱ ᱟᱞᱮ ᱟᱹᱫᱤᱵᱟᱹᱥᱤᱭᱟᱜ ᱡᱟᱹᱛ ᱫᱚ ᱵᱟᱞᱮ ᱮᱢ ᱫᱟᱲᱮᱭᱟᱭᱟ᱾ ᱡᱮᱢᱚᱱ ᱟᱹᱫᱤᱵᱟᱹᱥᱤᱭᱟᱜ ᱚᱠᱟ ᱞᱟᱵᱷ ᱠᱟᱱᱟ, ᱡᱮᱢᱚᱱ ᱦᱟᱭ ᱠᱳᱨᱴ ᱥᱮ ᱠᱳᱨᱴ ᱨᱮ, ᱯᱨᱚᱠᱷᱚᱸᱰ ᱨᱮᱫᱚ ᱡᱮᱢᱚᱱ ᱟᱹᱫᱤᱵᱟᱹᱥᱤᱭᱟᱜ ᱞᱟᱵᱷ ᱚᱠᱟ ᱢᱮᱱ ᱧᱟᱢᱚᱜ ᱠᱟᱱᱟ, ST ᱞᱟᱵᱷ, ᱚᱱᱟ ᱡᱮᱢᱚᱱ ᱮᱴᱟᱜ ᱡᱟᱹᱛ ᱫᱚ ᱵᱟᱭ ᱮᱢ ᱫᱟᱲᱮᱭᱟᱠᱚᱣᱟ᱾ ᱚᱱᱟ ᱤᱭᱟᱹᱛᱮ ᱛᱮᱦᱮᱧᱟᱜ ᱵᱟᱹᱭᱴᱷᱟᱹᱠ ᱨᱮ ᱱᱚᱣᱟ ᱰᱟᱠ ᱵᱟᱝᱞᱟ ᱨᱮ ᱛᱮᱦᱮᱧ ᱞᱮ ᱨᱟᱹᱭ ᱞᱮ ᱦᱟᱛᱟᱣ ᱠᱮᱫᱟ ᱡᱮ ᱢᱤᱫᱴᱮᱡ ᱠᱩᱲᱤ ᱜᱤᱫᱽᱨᱟᱹ ᱮᱴᱟᱜ ᱥᱚᱢᱟᱡᱽ ᱛᱮ ᱪᱟᱞᱟᱣᱱᱟ, ᱩᱱᱤ ᱫᱚ ᱵᱤᱴᱞᱟᱹ ᱦᱮᱭᱟ ᱞᱮ ᱢᱮᱱᱫᱟ᱾ ᱟᱨ ᱛᱮᱦᱮᱧ ᱱᱚᱣᱟ ᱥᱚᱢᱟᱡᱽ ᱨᱮ ᱵᱟᱹᱭᱴᱷᱟᱹᱠ ᱨᱮ ᱛᱮᱦᱮᱧ ᱱᱚᱣᱟ ᱞᱮ ᱛᱟᱹᱭ ᱠᱮᱫᱟ, ᱫᱤᱥᱚᱢ ᱵᱚᱭᱦᱟ ᱴᱷᱮᱱ ᱞᱮ ᱟᱨᱚᱡᱚᱜ ᱠᱟᱱᱟ ᱡᱮ ᱟᱨᱦᱚᱸ ᱟᱵᱚ ᱠᱩᱲᱤ ᱜᱤᱫᱽᱨᱟᱹ ᱠᱚ ᱮᱴᱟᱜ ᱥᱚᱢᱟᱡᱽ ᱠᱚ ᱪᱟᱞᱟᱜ ᱠᱟᱱ, ᱱᱩᱠᱩ ᱫᱚ ᱢᱤᱫᱴᱮᱡ ᱟᱵᱚᱣᱟᱜ ᱯᱨᱚᱛᱷᱟ ᱢᱮᱱᱟᱜ ᱛᱟᱵᱚᱱᱟ ᱡᱮ ᱩᱱᱠᱩ ᱫᱚᱵᱚᱱ ᱵᱤᱴᱞᱟᱹ ᱟᱠᱚ ᱟᱨ ᱥᱚᱢᱟᱡᱽ ᱨᱮᱱᱟᱜ ᱞᱟᱵᱷ ᱫᱚ ᱡᱮᱢᱚᱱ ᱵᱟᱵᱚᱱ ᱦᱟᱛᱟᱣ ᱦᱚᱪᱚ ᱟᱠᱚ᱾ ᱡᱩᱫᱤ ᱟᱞᱮ ᱱᱚᱣᱟ ᱨᱮ ᱵᱟᱹᱭᱴᱷᱟᱹᱠ ᱨᱮ ᱡᱩᱫᱤ ᱜᱟᱹᱞᱛᱤ ᱥᱟᱹᱞᱛᱤ ᱡᱩᱫᱤ ᱞᱮ ᱵᱟᱹᱭᱴᱷᱟᱹᱠ ᱨᱮᱱᱟᱜ ᱱᱤᱨᱱᱚᱭ ᱞᱮ ᱦᱟᱛᱟᱣ ᱠᱟᱜ ᱠᱷᱟᱡ, ᱟᱵᱚᱨᱮᱱ ᱵᱩᱫᱽᱫᱷᱤᱡᱤᱵᱤ ᱢᱟᱧᱪ ᱚᱠᱟ ᱢᱮᱱᱟᱜᱼᱟ, ᱟᱯᱮ ᱡᱚᱛᱚ ᱦᱚᱲ ᱦᱮᱡ ᱠᱟᱛᱮ ᱥᱟᱞᱦᱟ ᱥᱚᱡᱷᱟᱣ ᱮᱢᱟᱣ ᱞᱮᱯᱮ, ᱡᱮᱢᱚᱱ ᱜᱚᱲᱚ ᱟᱞᱮ ᱯᱮ, ᱡᱮᱢᱚᱱ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱮᱴᱟᱜ ᱨᱮᱠᱚ ᱪᱟᱞᱟᱜ ᱠᱟᱱ, ᱩᱱᱠᱩ ᱫᱚ ᱟᱵᱚ ᱱᱚᱣᱟ ᱟᱹᱫᱤᱵᱟᱹᱥᱤ ᱥᱚᱢᱟᱡᱽ ᱠᱷᱚᱱ ᱵᱤᱴᱞᱟᱹ ᱟᱠᱚᱣᱟ ᱵᱚᱱ ᱟᱨ ᱟᱵᱚᱣᱟᱜ ᱥᱚᱢᱟᱡᱽ ᱨᱮᱱᱟᱜ ᱞᱟᱵᱷ ᱫᱚ ᱡᱮᱢᱚᱱ ᱵᱟᱵᱚᱱ ᱦᱟᱛᱟᱣ ᱦᱚᱪᱚ ᱟᱠᱚ᱾ ᱛᱮᱦᱮᱧ ᱟᱞᱮᱨᱮᱱ ᱢᱟᱹᱡᱷᱤ ᱦᱟᱲᱟᱢ ᱥᱤᱠᱪᱷᱤᱛ ᱜᱮᱭᱟᱭ, ᱢᱚᱡᱽ ᱚᱞᱚᱜ ᱯᱟᱲᱦᱟᱜ ᱠᱟᱱᱛᱮ ᱛᱮᱦᱮᱧ ᱠᱟᱜᱚᱡᱽ ᱯᱚᱛᱨᱚ ᱟᱹᱰᱤ ᱫᱟᱵᱟᱣ ᱮ ᱮᱢᱟᱣᱟᱫᱮ ᱛᱟᱦᱮᱸᱜᱼᱟ, ᱟᱹᱰᱤ ᱫᱟᱵᱟᱣ ᱠᱚ ᱮᱢᱟᱣᱟᱫᱮ ᱛᱟᱦᱮᱸᱜᱼᱟ᱾ ᱛᱮᱦᱮᱧ ᱫᱤᱠᱩ ᱥᱚᱢᱟᱡᱽ ᱨᱮᱱ ᱦᱚᱸ ᱚᱠᱟ ᱥᱚᱢᱟᱡᱽ ᱨᱮᱠᱚ ᱤᱫᱤ ᱞᱮᱫᱮᱭᱟ ᱛᱤᱞᱤ ᱥᱚᱢᱟᱡᱽ ᱛᱮ, ᱩᱱᱠᱩ ᱥᱚᱢᱟᱡᱽ ᱨᱮᱱ ᱦᱚᱸᱠᱚ ᱢᱮᱱ ᱠᱮᱫᱟ, "ᱟᱞᱮ ᱵᱟᱞᱮ ᱵᱟᱰᱟᱭᱟ, ᱟᱞᱮ ᱨᱮᱱ ᱫᱚ ᱥᱚᱢᱟᱡᱽ ᱞᱮᱠᱟᱛᱮ ᱵᱟᱹᱦᱩ ᱠᱩᱲᱤ ᱞᱮ ᱟᱹᱜᱩ ᱟᱠᱟᱫᱮᱭᱟ, ᱟᱨ ᱱᱩᱭ ᱚᱠᱚᱭ ᱠᱩᱲᱤ ᱟᱢᱛᱮ ᱟᱹᱜᱩ ᱟᱠᱟᱫᱮ, ᱟᱞᱮ ᱫᱚ ᱵᱟᱞᱮ ᱵᱟᱰᱟᱭᱟ ᱱᱩᱭ ᱠᱩᱲᱤ ᱫᱚᱭ ᱵᱟᱹᱦᱩ ᱠᱟᱱᱟ ᱢᱮᱱᱛᱮ᱾" ᱟᱨ ᱚᱠᱟ ᱛᱟᱞᱟᱠ ᱱᱟᱢᱟᱭ ᱚᱞ ᱟᱠᱟᱫᱟ ᱠᱳᱨᱴ ᱨᱮ, ᱱᱚᱣᱟ ᱫᱚ ᱮᱠᱮᱱ ᱯᱷᱚᱨᱡᱚᱨᱤ ᱜᱟᱹᱞᱛᱤ ᱵᱮᱱᱟᱣ ᱞᱮᱫᱟ᱾ ᱟᱨ ᱱᱚᱰᱮ ᱟᱞᱮ ᱢᱟᱹᱡᱷᱤ ᱦᱟᱲᱟᱢᱮ ᱞᱮᱞᱦᱟ ᱤᱫᱤ ᱛᱟᱦᱮᱸᱫ, ᱢᱮᱱᱠᱷᱟᱱ ᱟᱞᱮ ᱢᱟᱹᱡᱷᱤ ᱦᱟᱲᱟᱢ ᱦᱩᱥᱤᱭᱟᱹᱨ ᱜᱮᱛᱮ ᱛᱮᱦᱮᱧ ᱵᱟᱭ ᱞᱮᱞᱦᱟ ᱫᱟᱲᱮ ᱤᱫᱤᱭᱟ᱾ ᱚᱱᱟᱛᱮ ᱡᱚᱛᱚ ᱢᱟᱹᱡᱷᱤ ᱦᱟᱲᱟᱢ ᱴᱷᱮᱱ ᱟᱨᱚᱡᱽ ᱢᱮᱱᱟᱜᱼᱟ, ᱫᱤᱥᱚᱢ ᱵᱟᱹᱥᱤ ᱴᱷᱮᱱ ᱟᱨᱚᱡᱽ ᱢᱮᱱᱟᱜᱼᱟ, ᱦᱚᱲ ᱦᱚᱯᱚᱱᱟᱜ ᱡᱮᱢᱚᱱ ᱡᱚᱛᱚ ᱢᱟᱹᱡᱷᱤ ᱦᱟᱲᱟᱢ ᱠᱚ ᱮᱵᱷᱮᱱᱚᱜ ᱛᱟᱵᱚᱱ ᱯᱮ᱾ ᱡᱟᱦᱟᱸᱭ ᱠᱩᱲᱤ ᱜᱤᱫᱽᱨᱟᱹ ᱟᱵᱚ ᱥᱚᱢᱟᱡᱽ ᱠᱷᱚᱱ ᱮᱴᱟᱜ ᱥᱚᱢᱟᱡᱽ ᱠᱚ ᱪᱟᱞᱟᱣ ᱠᱟᱱᱟ, ᱡᱮᱢᱚᱱ ᱩᱱᱠᱩᱣᱟᱜ ᱡᱟᱹᱛᱤ ᱱᱚᱣᱟ ᱥᱩᱱ ᱵᱟᱝ ᱵᱟᱲᱟᱜ ᱡᱟᱹᱨᱩᱲ ᱠᱟᱱᱟ᱾ ᱡᱟᱹᱥᱛᱤ ᱵᱟᱝ ᱨᱚᱲ ᱠᱟᱛᱮ ᱱᱚᱣᱟ ᱢᱮᱥᱮᱡᱽ, ᱱᱚᱣᱟ ᱵᱷᱤᱰᱤᱭᱳ ᱡᱮᱢᱚᱱ ᱡᱚᱛᱚ ᱤᱭᱩᱴᱩᱵᱽ ᱟᱨ ᱪᱮᱱᱮᱞ ᱨᱮ ᱧᱮᱞ ᱛᱟᱵᱚᱱ ᱯᱮ, ᱡᱮᱢᱚᱱ ᱜᱟᱯᱟ ᱫᱤᱱ ᱟᱵᱚᱣᱟᱜ ᱛᱟᱞᱟ ᱥᱚᱢᱟᱡᱽ ᱨᱮ ᱡᱟᱦᱟᱱᱟᱜ ᱦᱩᱭᱩᱜ ᱠᱷᱟᱡ ᱡᱮᱢᱚᱱ ᱢᱩᱥᱠᱤᱞ ᱵᱚᱱ ᱵᱟᱧᱪᱟᱜ᱾ ᱟᱨ ᱱᱤᱭᱟᱹ ᱠᱚ ᱨᱚᱲ ᱠᱟᱛᱮ ᱜᱤᱧ ᱢᱩᱪᱟᱹᱫ ᱮᱫᱟ᱾ ᱟᱞᱮᱭᱟᱜ ᱜᱨᱟᱢ ᱥᱚᱵᱷᱟ ᱫᱚ ᱱᱚᱣᱟ ᱞᱮ ᱯᱟᱨᱤᱛ ᱠᱮᱫᱟ, ᱱᱩᱭ ᱫᱚ ᱟᱞᱮᱭᱟᱜ ᱫᱟᱨᱡᱟ ᱫᱚ ᱮᱴᱟᱜ ᱥᱚᱢᱟᱡᱽ ᱥᱮᱫ ᱠᱟᱛᱮ ᱵᱟᱞᱮ ᱮᱢᱟᱣᱟᱭ ᱠᱟᱱᱟ᱾ ᱢᱟ ᱡᱚᱛᱚ ᱠᱚ ᱡᱚᱦᱟᱨ᱾ ᱟᱹᱛᱩ ᱫᱚ ᱯᱨᱚᱠᱷᱚᱸᱰ ᱫᱚ ᱦᱩᱭᱮᱱ ᱛᱟᱞᱮ ᱵᱟᱨᱦᱮᱴ, ᱯᱚᱧᱪᱟᱭᱮᱛ ᱠᱩᱥᱢᱟ, ᱟᱹᱛᱩ ᱠᱩᱥᱢᱟ, ᱰᱟᱠ ᱵᱟᱝᱞᱟ ᱨᱮ ᱵᱟᱹᱭᱴᱷᱟᱹᱠ ᱛᱤᱧ ᱦᱩᱭᱱᱟ, ᱡᱮᱞᱟ ᱫᱚ ᱥᱟᱦᱮᱵᱽᱜᱚᱸᱡᱽ, ᱡᱷᱟᱲᱠᱷᱚᱸᱰ ᱠᱷᱚᱱ᱾